ᱮᱭᱟ, ᱟᱯᱮᱭᱟᱜ ᱢᱟ ᱡᱩᱢᱤᱫ ᱜᱮ ᱵᱟᱹᱱᱩᱜ ᱟᱹᱱᱤᱡ᱾ ᱚᱛ ᱦᱟᱥᱟ ᱯᱮ ᱨᱮᱡ ᱦᱚᱪᱚᱜ ᱠᱟᱱᱟ᱾ ᱪᱟᱹᱠᱨᱤ ᱡᱩᱲᱩ, ᱱᱚᱠᱨᱤ ᱡᱩᱲᱩ, ᱡᱚᱛᱚ ᱟᱯᱮ ᱨᱮᱡ ᱦᱚᱪᱚᱜ ᱠᱟᱱᱟ᱾ ᱟᱨ ᱚᱱᱟ ᱞᱟᱹᱜᱤᱫ ᱟᱯᱮ ᱪᱮᱫ ᱯᱮ ᱪᱤᱠᱟᱹᱭᱮᱫᱼᱟ? ᱟᱯᱮ ᱞᱮᱠᱟᱱ ᱥᱟᱶᱛᱟ ᱥᱩᱥᱟᱹᱨᱤᱭᱟᱹ ᱴᱚᱞᱟ ᱴᱟᱣᱴᱚᱨ ᱠᱚᱜᱮ ᱵᱤᱨᱟᱴ ᱵᱟᱹᱭᱨᱤ ᱯᱮ ᱵᱮᱱᱟᱣ ᱠᱟᱱᱟ᱾ ᱴᱷᱤᱠ ᱤᱧ ᱢᱮᱱ ᱟᱠᱟᱫᱟ, ᱵᱤᱨᱟᱴ ᱵᱟᱹᱭᱨᱤ ᱯᱮ ᱵᱮᱱᱟᱣ ᱠᱟᱱᱟ᱾ ᱮᱱᱛᱮ ᱟᱯᱮ ᱨᱮᱱ ᱟᱹᱫᱤᱵᱟᱹᱥᱤ ᱨᱟᱡᱽᱱᱮᱛᱟ ᱠᱚ ᱛᱤᱱᱟᱹᱜ ᱫᱩᱠ ᱦᱟᱨᱠᱮᱛ ᱠᱟᱛᱮ ᱱᱩᱠᱩ ᱟᱹᱫᱤᱵᱟᱹᱥᱤ ᱟᱥᱮᱢᱵᱞᱤ ᱯᱟᱨᱞᱟᱢᱮᱱᱴ ᱨᱮᱠᱚ ᱨᱟᱠᱟᱵ ᱟᱠᱟᱫᱟ᱾ ᱟᱯᱮ ᱜᱮᱯᱮ ᱡᱚᱠᱷᱚᱢ ᱠᱟᱱᱟ᱾ ᱰᱟᱵᱚᱝ ᱰᱟᱵᱚᱝ ᱮᱱᱮᱡ ᱥᱮᱨᱮᱧ ᱥᱯᱳᱨᱴ ᱡᱟᱛᱨᱟ ᱯᱟᱛᱟ ᱯᱮ ᱦᱮᱡ ᱠᱚᱜ ᱠᱟᱱᱟ᱾ ᱟᱨ ᱛᱤᱱᱨᱮ ᱟᱜᱟᱢ ᱯᱤᱲᱦᱤ ᱠᱚ ᱞᱟᱹᱜᱤᱫ ᱫᱚᱯᱮ ᱵᱤᱪᱟᱹᱨᱟ? ᱦᱟᱥᱟ ᱞᱟᱹᱜᱤᱫ ᱫᱚᱯᱮ ᱵᱤᱪᱟᱹᱨᱟ? ᱚᱱᱟᱛᱮᱧ ᱢᱮᱛᱟᱢ ᱠᱟᱱᱟ, ᱱᱚᱝᱠᱟᱱ ᱯᱟᱨᱪᱟᱴ ᱵᱮᱥᱚᱥᱚᱱ ᱥᱟᱶᱛᱟ ᱠᱷᱚᱱ ᱥᱟᱺᱜᱤᱧ ᱨᱮ ᱛᱟᱦᱮᱱ ᱫᱚ ᱟᱹᱰᱤ ᱛᱮᱫ ᱜᱮ ᱱᱟᱯᱟᱭᱟ᱾ ᱥᱟᱠᱮᱱ ᱵᱟᱹᱵᱩ, ᱤᱠᱟᱹ ᱠᱟᱹᱞᱤᱧ ᱟᱹᱵᱤᱱ ᱵᱩᱰᱷᱟᱹᱱ ᱵᱟᱹᱵᱩ, ᱟᱹᱵᱤᱱᱟᱜ ᱠᱟᱛᱷᱟ ᱵᱟᱹᱞᱤᱧ ᱫᱚᱦᱚ ᱫᱟᱲᱮᱭᱟᱜ ᱠᱟᱱᱟ᱾ ᱟᱨ ᱞᱤᱧ ᱟᱹᱲᱛᱤ ᱟᱹᱵᱤᱱ ᱠᱟᱱᱟ, ᱡᱮᱢᱚᱱ ᱱᱚᱣᱟ ᱠᱟᱛᱷᱟ ᱤᱫᱤ ᱠᱟᱛᱮ ᱟᱹᱞᱤᱧᱟᱜ ᱚᱲᱟᱜ ᱫᱚ ᱟᱨ ᱛᱤᱥ ᱨᱮᱦᱚᱸ ᱟᱞᱚᱵᱤᱱ ᱦᱤᱡᱩᱜᱼᱟ᱾ ᱥᱟᱠᱮᱱ ᱵᱟᱹᱵᱩ! ᱥᱟᱠᱮᱱ ᱵᱟᱹᱵᱩ! ᱥᱟᱠᱮᱱ ᱵᱟᱹᱵᱩ! ᱴᱷᱤᱠ ᱢᱮᱱᱟᱜᱼᱟ ᱥᱟᱠᱮᱱ ᱵᱟᱹᱵᱩ, ᱴᱷᱤᱠ ᱢᱮᱱᱟᱜᱼᱟ᱾ ᱮᱱᱛᱮ ᱨᱮᱦᱚᱸ ᱱᱮᱦᱚᱨ ᱢᱮᱱᱟᱜᱼᱟ, ᱥᱟᱱᱛᱟᱲ ᱥᱟᱶᱛᱟ ᱠᱷᱚᱱᱟᱜ ᱫᱚ ᱟᱞᱚᱵᱤᱱ ᱪᱷᱤᱱᱜᱟᱹᱣᱟ, ᱥᱟᱱᱛᱟᱲ ᱥᱟᱶᱛᱟ ᱟᱞᱚᱵᱤᱱ ᱯᱟᱹᱛᱭᱟᱹᱣᱟᱜᱼᱟ, ᱛᱚᱵᱮ ᱟᱞᱚᱵᱤᱱ ᱦᱤᱨᱠᱷᱟᱹᱜᱼᱟ᱾ ᱵᱷᱚᱨᱥᱟ ᱫᱚᱦᱚᱭ ᱵᱤᱱ ᱟᱵᱚᱨᱮᱱ ᱵᱚᱸᱜᱟ ᱵᱩᱨᱩ ᱪᱮᱛᱟᱱ ᱨᱮ᱾ ᱚᱱᱟᱛᱮ ᱢᱮᱛᱟᱵᱤᱱ ᱠᱟᱱᱟ, ᱚᱱᱟᱛᱮ ᱟᱵᱚ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱩᱱᱠᱩ ᱪᱮᱛᱟᱱ ᱨᱮ ᱵᱷᱚᱨᱥᱟ ᱫᱚᱦᱚᱭ ᱵᱤᱱ᱾ ᱟᱨ ᱥᱮᱫᱟᱭ ᱛᱤᱞᱠᱟᱹ ᱵᱟᱵᱟ ᱛᱤᱨᱮ ᱛᱮ ᱢᱮᱲᱦᱮᱫ ᱢᱮᱨᱚᱢᱮ ᱢᱟᱜ ᱛᱚᱯᱟᱜ ᱞᱮᱫᱮᱭᱟ ᱟᱨ ᱢᱟᱭᱟᱢ ᱡᱚᱨᱚ ᱞᱮᱱᱟ᱾ ᱦᱤᱥᱟᱹ ᱦᱤᱨᱠᱷᱟᱹ ᱛᱮᱫᱚ ᱵᱟᱝᱟ ᱥᱟᱠᱮᱱ ᱵᱟᱹᱵᱩ, ᱫᱩᱞᱟᱹᱲ ᱛᱮᱜᱮ ᱫᱩᱜ ᱫᱚᱦᱚᱭ ᱢᱮ ᱟᱢᱟᱜ ᱡᱟᱹᱛᱤ ᱥᱟᱶᱛᱟ᱾